ᱟᱞᱚᱢ ᱟᱹᱲᱤᱥᱚᱜᱼᱟ᱾ ᱡᱤᱭᱚᱱ ᱨᱮᱱᱟᱜ ᱛᱟᱲᱟᱢ ᱰᱟᱦᱟᱨ ᱨᱮᱫᱚ ᱡᱚᱛᱚ ᱦᱚᱲ ᱠᱚ ᱵᱩᱡᱷᱟᱹᱣ ᱫᱟᱲᱮᱭᱟᱢᱟ, ᱢᱮᱱᱠᱷᱟᱱ ᱚᱱᱟ ᱰᱟᱦᱟᱨ ᱨᱮᱫᱚ ᱮᱠᱞᱟ ᱜᱮ ᱛᱟᱲᱟᱢ ᱦᱩᱭᱩᱜ ᱛᱟᱢᱟ᱾ ᱩᱱ ᱫᱷᱟᱹᱵᱤᱡ ᱩᱱᱤ ᱟᱢ ᱵᱟᱢ ᱵᱩᱡᱷᱟᱹᱣᱮᱭᱟ, ᱛᱤᱱ ᱫᱷᱟᱹᱵᱤᱡ ᱩᱱᱤ ᱟᱢᱟᱜ ᱡᱤᱭᱚᱱ ᱨᱮᱭ ᱛᱟᱦᱮᱱᱟ᱾ ᱩᱱᱤ ᱫᱚ ᱩᱱ ᱥᱚᱢᱚᱭ ᱜᱮᱢ ᱵᱩᱡᱷᱟᱹᱣᱮᱭᱟ, ᱡᱚᱠᱷᱚᱱ ᱟᱢᱟᱜ ᱡᱤᱭᱚᱱ ᱠᱷᱚᱱᱮ ᱪᱟᱞᱟᱜᱼᱟ᱾ ᱚᱠᱛᱚ ᱟᱨ ᱦᱚᱲ ᱵᱩᱡᱷᱟᱹᱣ, ᱱᱚᱣᱟ ᱠᱤᱱ ᱢᱩᱫᱽᱨᱮ ᱟᱹᱰᱤᱜᱟᱱ ᱥᱟᱹᱜᱟᱹᱭ ᱢᱮᱱᱟᱜᱼᱟ᱾ ᱪᱮᱫᱟᱜ ᱥᱮ ᱡᱚᱠᱷᱚᱱ ᱚᱠᱛᱚ ᱛᱟᱦᱮᱱᱟ, ᱩᱱ ᱡᱚᱠᱷᱚᱡ ᱦᱚᱲ ᱵᱟᱵᱚᱱ ᱵᱩᱡᱷᱟᱹᱣ ᱠᱚᱣᱟ, ᱟᱨ ᱡᱚᱠᱷᱚᱱ ᱵᱚᱱ ᱵᱩᱡᱷᱟᱹᱣ ᱠᱚᱣᱟ, ᱩᱱ ᱡᱚᱠᱷᱚᱡ ᱚᱠᱛᱚ ᱵᱟᱝ ᱛᱟᱦᱮᱱᱟ᱾ ᱚᱠᱚᱭ ᱞᱟᱹᱜᱤᱫ ᱤᱱᱟᱹᱜ ᱪᱤᱱᱛᱟᱹ? ᱚᱠᱚᱭ ᱟᱢ ᱵᱟᱭ ᱵᱩᱡᱷᱟᱹᱣᱮᱫ ᱢᱮᱭᱟ ᱩᱱᱤ ᱞᱟᱹᱜᱤᱫ? ᱚᱠᱚᱭ ᱞᱟᱹᱜᱤᱫ ᱤᱱᱟᱹᱜ ᱫᱩᱠ? ᱚᱠᱚᱭ ᱟᱢ ᱪᱷᱟᱲᱟ ᱨᱟᱹᱥᱠᱟᱹ ᱜᱮ ᱛᱟᱦᱮᱱ ᱠᱟᱱᱟ ᱩᱱᱤ ᱞᱟᱹᱜᱤᱫ? ᱚᱠᱚᱭ ᱞᱟᱹᱜᱤᱫ ᱛᱟᱺᱜᱤ ᱢᱮᱱᱟᱢᱟ? ᱚᱠᱚᱭ ᱟᱢ ᱵᱟᱹᱜᱤ ᱠᱟᱛᱮ ᱮ ᱪᱟᱞᱟᱣ ᱡᱚᱝ ᱠᱟᱱᱟ ᱩᱱᱤ ᱞᱟᱹᱜᱤᱫ? ᱚᱠᱚᱭ ᱞᱟᱹᱜᱤᱫ ᱤᱱᱟᱹᱜ ᱫᱩᱞᱟᱹᱲ? ᱚᱠᱚᱭ ᱟᱢ ᱟᱹᱲᱤᱥ ᱠᱟᱛᱮ ᱮ ᱦᱤᱲᱤᱧ ᱠᱮᱫ ᱢᱮᱭᱟ ᱩᱱᱤ ᱞᱟᱹᱜᱤᱫ? ᱡᱚᱛᱚᱣᱟᱜ ᱦᱤᱲᱤᱧ ᱠᱟᱛᱮ ᱟᱢᱟᱜ ᱡᱤᱭᱚᱱ ᱢᱚᱡᱽ ᱛᱮ ᱥᱟᱡᱟᱣ ᱢᱮ, ᱪᱮᱫᱟᱜ ᱥᱮ ᱡᱤᱭᱚᱱ ᱫᱚ ᱟᱢᱟᱜ ᱠᱟᱱᱟ᱾ ᱚᱱᱟ ᱨᱮᱱᱟᱜ ᱜᱩᱨᱩᱛᱛᱚ ᱫᱚ ᱟᱢ ᱜᱮᱢ ᱵᱟᱲᱟᱭᱟ᱾ ᱱᱚᱣᱟ ᱫᱷᱟᱹᱨᱛᱤ ᱨᱮ ᱢᱚᱱᱮ ᱨᱮᱱᱟᱜ ᱥᱟᱱᱛᱤ ᱠᱷᱚᱱ ᱚᱠᱟᱴᱟᱜ ᱦᱚᱸ ᱵᱟᱝ ᱞᱟᱹᱴᱩᱣᱟ, ᱟᱨ ᱚᱱᱟ ᱚᱠᱟᱨᱮᱢ ᱧᱟᱢᱟ, ᱚᱸᱰᱮ ᱜᱮ ᱪᱟᱞᱟᱜ ᱢᱮ᱾ ᱛᱟᱭᱚᱢ ᱟᱞᱚᱢ ᱠᱚᱭᱚᱜ ᱨᱩᱣᱟᱹᱲᱟ, ᱛᱟᱭᱚᱢ ᱨᱮᱫᱚ ᱪᱮᱫ ᱦᱚᱸ ᱵᱟᱹᱱᱩᱜᱼᱟ᱾ ᱛᱚ ᱯᱷᱨᱮᱱᱰ, ᱱᱚᱣᱟ ᱵᱷᱤᱰᱤᱭᱳ ᱧᱮᱞ ᱠᱟᱛᱮ ᱢᱤᱫᱴᱟᱝ ᱞᱟᱭᱤᱠ ᱛᱟᱵᱚᱱ ᱯᱮ, ᱟᱨ ᱥᱟᱶᱨᱮ ᱛᱟᱦᱮᱱ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾